ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ᱾ ᱥᱮᱨᱮᱧ ᱨᱮᱫᱚ ᱚᱱᱤᱞ ᱢᱟᱱᱰᱤ᱾ ᱛᱟᱨᱮ ᱛᱟᱨᱟᱱᱟ ᱛᱟᱨᱟᱱᱟ᱾ ᱛᱟᱨᱮ ᱛᱟᱜᱚ ᱱᱟ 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 ᱡᱮ᱾ ᱛᱟᱨᱮ ᱛᱟ ᱱᱟ ᱱᱟ ᱛᱟᱨᱟᱱᱟ ᱱᱟ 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 ᱡᱮ᱾ ᱯᱩᱸᱜᱤ ᱵᱩᱨᱩ ᱪᱮᱛᱟᱱ ᱨᱮ ᱦᱚᱯᱚᱱ ᱵᱟᱹᱵᱩᱭᱟ ᱪᱤᱠᱟᱹᱢ ᱟᱹᱥᱩᱞᱮ᱾ ᱵᱩᱜᱤ ᱢᱤᱨᱩ ᱦᱚᱯᱚᱱ ᱵᱟᱹᱵᱩᱭᱟ ᱪᱤᱠᱟᱹᱢ ᱟᱹᱥᱩᱞᱮ᱾ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱚᱱᱤᱞ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚᱭ ᱢᱮᱱ ᱟᱠᱟᱫᱟ, ᱵᱷᱟᱨᱚᱛ ᱫᱤᱥᱚᱢ ᱩᱛᱱᱟᱹᱣ ᱟᱨ ᱱᱤᱡ ᱛᱮᱫ ᱛᱮ ᱛᱮᱸᱜᱚ ᱠᱮᱴᱮᱡᱚᱜ ᱨᱮ ᱯᱚᱨᱵᱟᱥᱤ ᱵᱷᱟᱨᱚᱛᱤᱭᱟᱹ ᱠᱚᱣᱟᱜ ᱟᱹᱰᱤ ᱜᱮ ᱮᱱᱮᱢ ᱢᱮᱱᱟᱜ ᱛᱟᱠᱚᱣᱟ᱾ ᱢᱚᱫᱽᱫᱷᱚᱯᱨᱚᱫᱮᱥ ᱨᱮᱭᱟᱜ ᱤᱱᱫᱚᱨ ᱨᱮ ᱛᱮᱦᱮᱧ 17ᱟᱜ ᱯᱚᱨᱵᱟᱥᱤ ᱵᱷᱟᱨᱚᱛᱤᱭᱟᱹ ᱢᱟᱦᱟ ᱨᱮᱭᱟᱜ ᱢᱩᱪᱟᱹᱫ ᱦᱮᱞᱢᱮᱞ ᱨᱮ ᱥᱮᱞᱮᱫ ᱠᱟᱛᱮ ᱢᱟᱱᱚᱛᱤᱭᱟᱹ ᱢᱩᱨᱢᱩ ᱫᱚᱭ ᱢᱮᱱ ᱠᱮᱫᱟ, ᱯᱚᱨᱵᱟᱥᱤ ᱵᱷᱟᱨᱚᱛᱤᱭᱟᱹ ᱠᱚᱣᱟᱜ ᱫᱩᱱᱤᱭᱟᱹ ᱨᱮᱭᱟᱜ ᱟᱭᱢᱟ ᱠᱚᱬ ᱨᱮ ᱟᱭᱢᱟ ᱮᱱᱮᱢ ᱢᱮᱱᱟᱜ ᱠᱚ ᱫᱚᱦᱚ ᱟᱠᱟᱫᱟ᱾ ᱥᱚᱨᱠᱟᱨ ᱫᱚ ᱯᱚᱨᱵᱟᱥᱤ ᱵᱷᱟᱨᱚᱛᱤᱭᱟᱹ ᱠᱚ ᱞᱟᱹᱜᱤᱫ ᱛᱮ ᱟᱭᱢᱟ ᱯᱚᱱᱛᱷᱟᱭ ᱟᱯᱱᱟᱨ ᱟᱠᱟᱫᱟ᱾ ᱠᱳᱞᱠᱟᱛᱟ ᱨᱮ G20 ᱨᱮᱭᱟᱜ ᱯᱷᱤᱱᱟᱱᱥᱤᱭᱟᱞ ᱤᱱᱠᱞᱩᱥᱚᱱ ᱣᱟᱨᱠᱤᱝ ᱜᱨᱩᱯ ᱨᱮᱭᱟᱜ ᱫᱩᱯᱲᱩᱵ ᱨᱮᱭᱟᱜ ᱫᱚᱥᱟᱨ ᱢᱟᱦᱟ ᱨᱮ ᱛᱮᱦᱮᱧ ᱢᱤᱫ ᱜᱩᱪᱷᱤ ᱧᱩᱢᱟᱱᱟᱜ ᱜᱟᱞᱢᱟᱨᱟᱣ ᱠᱚ ᱦᱩᱭ ᱟᱠᱟᱱᱟ᱾ EM ᱵᱟᱭᱯᱟᱥ ᱨᱮ ᱢᱮᱱᱟᱜ JW ᱢᱮᱨᱤᱭᱚᱴ ᱨᱮ ᱥᱟᱯᱲᱟᱣ ᱞᱮᱱ ᱯᱟᱹᱦᱤᱞ ᱫᱩᱯᱲᱩᱵ ᱨᱮᱭᱟᱜ ᱦᱮᱞᱢᱮᱞ ᱨᱮ ᱢᱟᱨᱟᱝ ᱯᱮᱲᱟ ᱞᱮᱠᱟᱛᱮ ᱛᱟᱞᱟᱱ ᱟᱹᱫᱤᱵᱟᱹᱥᱤ ᱵᱟᱵᱚᱫ ᱛᱮᱱᱤᱡ ᱢᱚᱱᱛᱨᱤ ᱢᱟᱱᱚᱛᱟᱱ ᱚᱨᱡᱩᱱ ᱢᱩᱱᱰᱟ ᱫᱚ ᱵᱷᱟᱨᱚᱛ ᱨᱮᱭᱟᱜ G20 ᱞᱟᱥᱟᱲᱦᱮᱫ ᱛᱮᱭ ᱢᱮᱱ ᱠᱟᱫᱟ ᱡᱮ ᱵᱚᱥᱩᱫᱷৈᱵᱚ ᱠᱩᱴᱩᱢᱵᱚᱠᱚᱢ ᱨᱮᱭᱟᱜ ᱢᱟᱱᱛᱟᱨ ᱜᱮ ᱟᱵᱚ ᱠᱚᱣᱟᱜ ᱞᱟᱦᱟ ᱪᱟᱞᱟᱜ ᱨᱮᱭᱟᱜ ᱡᱚᱥ ᱫᱚ ᱢᱮᱱᱟᱜᱼᱟ᱾ ᱵᱷᱟᱨᱚᱛ ᱫᱚ ᱫᱩᱱᱤᱭᱟᱹ ᱨᱮᱭᱟᱜ ᱢᱤᱢᱤᱫ ᱫᱤᱥᱚᱢ ᱨᱮᱭᱟᱜ ᱩᱛᱱᱟᱹᱣ ᱮ ᱠᱷᱚᱡᱚᱜ ᱠᱟᱱᱟ᱾ ᱢᱟᱱᱚᱛᱟᱱ ᱢᱩᱱᱰᱟ ᱫᱚᱭ ᱢᱮᱱ ᱠᱮᱫᱟ, ᱵᱮᱛᱷᱤᱨ ᱱᱚᱣᱟ ᱚᱠᱛᱮ ᱨᱮ ᱡᱩᱢᱤᱫ ᱟᱸᱜᱤᱵᱷᱟᱨᱟᱱ ᱩᱯᱟᱹᱭ ᱛᱮ ᱩᱛᱱᱟᱹᱣ ᱟᱨ ᱠᱟᱹᱣᱰᱤ ᱵᱮᱣᱦᱟᱨ ᱨᱮᱭᱟᱜ ᱰᱟᱦᱟᱨᱮ ᱯᱷᱟᱭᱞᱟᱣ ᱟᱠᱟᱫᱟ᱾ ᱛᱟᱞᱟᱱ ᱟᱹᱫᱤᱵᱟᱹᱥᱤ ᱵᱟᱵᱚᱛ ᱨᱮᱱ ᱢᱚᱱᱛᱨᱤ ᱢᱟᱱᱚᱛᱟᱱ ᱚᱨᱡᱩᱱ ᱢᱩᱱᱰᱟ ᱫᱚᱭ ᱢᱮᱱ ᱟᱠᱟᱫᱟ ᱡᱮ ᱫᱤᱥᱚᱢ ᱞᱟᱦᱟᱱᱛᱤ ᱨᱮ ᱠᱟᱹᱣᱰᱤ ᱱᱤᱛᱤᱠ ᱥᱤᱠᱷᱱᱟᱹᱛ ᱟᱹᱰᱤ ᱜᱮ ᱞᱟᱹᱠᱛᱤᱭᱟ᱾ ᱠᱳᱞᱠᱟᱛᱟ ᱨᱮ ᱵᱤᱥᱣᱚ ᱵᱟᱝᱞᱟ ᱠᱚᱱᱵᱷᱮᱱᱥᱚᱱ ᱥᱮᱱᱴᱟᱨ ᱨᱮ ᱛᱮᱦᱮᱧ G20 ᱫᱩᱯᱲᱩᱵ ᱨᱮᱭᱟᱜ ᱫᱚᱥᱟᱨ ᱢᱟᱦᱟ ᱨᱮ ᱯᱟᱹᱴᱷᱩᱣᱟᱹ ᱠᱚ ᱥᱟᱶᱛᱮ Financial Literacy for Augmented Digital Financial Inclusion ᱧᱩᱛᱩᱢᱟᱱᱟᱜ ᱜᱟᱞᱢᱟᱨᱟᱣ ᱩᱱᱤ ᱫᱚ ᱱᱚᱣᱟᱭ ᱢᱮᱱ ᱟᱠᱟᱫᱟ᱾ National Centre for Financial Education ᱟᱨ ᱡᱟᱹᱛᱤᱭᱟᱹ ᱟᱛᱳᱛᱟᱹᱨᱤ ᱵᱮᱝᱠ ᱱᱟᱵᱟᱨᱰ ᱟᱜ ᱥᱟᱹᱦᱤ ᱡᱩᱦᱤᱛᱮ ᱱᱚᱣᱟ ᱟᱠᱷᱲᱟ ᱫᱚ ᱥᱟᱯᱲᱟᱣ ᱞᱮᱱ ᱛᱟᱦᱮᱱᱟ᱾ ᱵᱤᱪᱟᱹᱨ ᱠᱟᱹᱢᱤ ᱦᱚᱨᱟ ᱨᱮ ᱟᱠᱚᱴ ᱥᱤᱨᱡᱟᱹᱣ ᱨᱮ ᱵᱤᱨᱟᱹᱡᱤᱭᱟᱹ ᱟᱹᱱᱡᱤᱵᱤᱭᱟᱹ ᱠᱚ ᱩᱯᱟᱹᱨᱛᱮ ᱠᱳᱨᱴ ᱵᱮᱢᱟᱱᱚᱛ ᱨᱮᱭᱟᱜ ᱨᱩᱞ ᱮ ᱡᱟᱹᱨᱤ ᱟᱠᱟᱫᱟ ᱠᱳᱞᱠᱟᱛᱟ ᱦᱟᱭ ᱠᱳᱨᱴ ᱨᱮᱱ ᱵᱤᱪᱟᱹᱨᱤᱭᱟᱹ ᱢᱟᱱᱚᱛᱟᱱ ᱨᱟᱡᱽᱥᱮᱠᱷᱚᱨ ᱢᱟᱱᱛᱷᱟ᱾ ᱟᱡ ᱛᱮᱫ ᱛᱮ ᱩᱱᱤ ᱫᱚ ᱢᱟᱢᱞᱟᱭ ᱫᱟᱹᱠᱷᱤᱞ ᱟᱠᱟᱫᱟ᱾ ᱱᱚᱣᱟ ᱨᱮᱭᱟᱜ ᱥᱩᱱᱟᱹᱱᱤ ᱫᱚ ᱦᱟᱭ ᱠᱳᱨᱴ ᱨᱮᱱ ᱥᱤᱨᱟᱹ ᱵᱤᱪᱟᱹᱨᱤᱭᱟᱹ ᱢᱟᱱᱚᱛᱟᱱ ᱯᱨᱚᱠᱟᱥ ᱥᱨᱤᱵᱟᱥᱛᱚᱵ ᱟᱜ ᱰᱤᱵᱷᱤᱥᱚᱱ ᱵᱮᱧᱪ ᱨᱮ ᱦᱩᱭᱩᱜᱚᱜᱼᱟ᱾ ᱦᱚᱞᱟ ᱠᱷᱚᱱ ᱜᱮ ᱵᱤᱪᱟᱹᱨᱤᱭᱟᱹ ᱢᱟᱱᱛᱷᱟ ᱵᱤᱨᱩᱫᱽ ᱨᱮ ᱟᱹᱱᱡᱤᱵᱤᱭᱟᱹ ᱠᱚᱨᱮᱱ ᱢᱤᱫ ᱦᱤᱸᱥ ᱩᱱᱤ ᱩᱯᱟᱹᱨᱛᱮ ᱵᱤᱨᱟᱹᱡᱽ ᱠᱚ ᱥᱚᱫᱚᱨᱮᱫ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱠᱟᱱ ᱞᱩᱠᱷᱤᱵᱟᱨ ᱛᱟᱨᱟᱥᱤᱧ ᱠᱚᱨᱱᱟᱴᱚᱠ ᱨᱮᱭᱟᱜ ᱦᱩᱵᱟᱞᱤ ᱨᱮ 26ᱟᱜ ᱡᱟᱹᱛᱤᱭᱟᱹ ᱡᱩᱣᱟᱹᱱ ᱯᱚᱨᱚᱵᱽ ᱨᱮᱭᱟᱜ ᱮ ᱩᱰᱷᱟᱹᱣᱟ᱾ ᱥᱟᱢᱤ ᱵᱤᱵᱮᱠᱟᱱᱚᱱᱫᱚᱣᱟᱜ ᱟᱫᱚᱨᱥᱚ ᱟᱨ ᱥᱤᱠᱷᱱᱟᱹᱛ ᱜᱚᱴᱟ ᱯᱟᱥᱱᱟᱣ ᱞᱟᱹᱜᱤᱫ ᱛᱮ ᱡᱟᱣ ᱥᱮᱨᱢᱟ ᱨᱮᱭᱟᱜ 12 ᱡᱟᱱᱩᱣᱟᱨᱤ ᱫᱚ ᱡᱟᱹᱛᱤᱭᱟᱹ ᱡᱩᱣᱟᱹᱱ ᱢᱟᱦᱟ ᱞᱮᱠᱟᱛᱮ ᱢᱟᱱᱟᱣ ᱟᱹᱜᱩᱜ ᱠᱟᱱᱟ᱾ ᱱᱮᱥᱟᱜ ᱯᱚᱨᱚᱵᱽ ᱨᱮᱭᱟᱜ ᱟᱥᱚᱞ ᱡᱚᱥ ᱫᱚ ᱠᱟᱱᱟ ᱵᱤᱠᱚᱥᱤᱛ ᱡᱩᱵᱟ, ᱵᱤᱠᱚᱥᱤᱛ ᱵᱷᱟᱨᱚᱛ᱾ ᱡᱩᱣᱟᱹᱱ ᱠᱚᱣᱟᱜ ᱟᱹᱠᱤᱞ ᱤᱞᱟᱹᱢ ᱟᱨ ᱫᱤᱥᱚᱢ ᱨᱮᱭᱟᱜ ᱞᱟᱦᱟᱱᱛᱤ ᱨᱮ ᱩᱱᱠᱩᱣᱟᱜ ᱥᱟᱹᱢᱤᱞᱚᱜ ᱱᱤᱦᱤᱴ ᱞᱟᱹᱜᱤᱫ ᱜᱮ ᱱᱚᱣᱟ ᱯᱚᱨᱚᱵᱽ ᱫᱚ ᱥᱟᱯᱲᱟᱣ ᱟᱠᱟᱱᱟ᱾ ᱵᱷᱟᱨᱚᱛ ᱨᱮᱭᱟᱜ ᱨᱟᱱ ᱨᱚᱯᱛᱟᱱᱤ ᱵᱟᱲᱦᱟᱣ ᱠᱟᱛᱮ 110 ᱥᱟᱭᱦᱤᱸᱥ ᱨᱮ ᱥᱮᱴᱮᱨ ᱟᱠᱟᱱᱟ᱾ ᱫᱩᱱᱤᱭᱟᱹ ᱨᱮᱭᱟᱜ ᱡᱩᱫᱟᱹ ᱡᱩᱫᱟᱹ ᱫᱤᱥᱚᱢ ᱨᱮ ᱡᱮᱱᱮᱨᱤᱠ ᱨᱟᱱ ᱥᱟᱨᱵᱷᱟᱨ ᱨᱮᱭᱟᱜ ᱠᱷᱮᱢᱚᱛᱟ ᱵᱷᱟᱨᱚᱛᱟᱜ ᱢᱮᱱᱟᱜ ᱛᱟᱭᱟ᱾ ᱵᱷᱟᱨᱚᱛ ᱟᱨ ᱚᱥᱴᱨᱮᱞᱤᱭᱟ ᱢᱩᱫᱽᱨᱮ ᱢᱮᱞᱟᱱ ᱵᱟᱹᱱᱤᱡᱽ ᱨᱟᱹᱡᱤᱱᱟᱢᱟ ᱛᱟᱭᱚᱢ ᱯᱟᱹᱦᱤᱞ ᱟᱣᱩᱴᱨᱤᱪ ᱯᱨᱳᱜᱨᱟᱢ ᱨᱮ ᱵᱟᱹᱱᱤᱡᱽ ᱫᱚᱯᱛᱚᱨ ᱨᱮᱱ ᱥᱤᱨᱟᱹ ᱥᱚᱪᱤᱵᱽ ᱰᱚᱠᱴᱚᱨ ᱮᱢ ᱵᱟᱞᱟᱡᱤ ᱫᱚ ᱛᱮᱦᱮᱧ ᱪᱮᱱᱱᱟᱭ ᱨᱮᱭ ᱢᱮᱱ ᱠᱮᱫᱟ ᱡᱮ ᱫᱩᱱᱤᱭᱟᱹ ᱨᱮᱭᱟᱜ 167 ᱜᱚᱴᱮᱱ ᱫᱤᱥᱚᱢ ᱨᱮ ᱴᱤᱠᱟᱹ ᱟᱨ ᱪᱤᱠᱤᱛᱥᱟ ᱥᱟᱯᱟᱵ ᱥᱟᱨᱵᱷᱟᱨ ᱞᱟᱹᱜᱤᱫ ᱛᱮ ᱵᱷᱟᱨᱚᱛ ᱫᱚ ᱵᱤᱥᱥᱚ ᱵᱟᱹᱱᱤᱡᱽ ᱜᱟᱶᱛᱟ, WTO, ᱥᱟᱶ ᱮ ᱜᱟᱞᱢᱟᱨᱟᱣ ᱟᱠᱟᱫᱟ᱾ ᱥᱟᱱᱛᱤᱱᱤᱠᱮᱛᱚᱱ ᱢᱮᱰᱤᱠᱮᱞ ᱠᱚᱞᱮᱡᱽ ᱟᱨ ᱦᱟᱥᱯᱟᱛᱟᱞᱟᱜ ᱠᱩᱨᱩᱢᱩᱴᱩ ᱛᱮ ᱛᱮᱦᱮᱧ ᱠᱷᱚᱱ 16 ᱡᱟᱱᱩᱣᱟᱨᱤ ᱦᱟᱹᱵᱤᱡ ᱛᱮ ᱥᱟᱱᱛᱤᱱᱤᱠᱮᱛᱚᱱ ᱯᱩᱥ ᱵᱚᱸᱜᱟ ᱢᱮᱞᱟ ᱮᱦᱚᱵ ᱟᱠᱟᱱᱟ᱾ ᱱᱚᱣᱟ ᱨᱮ ᱦᱚᱲ ᱦᱚᱯᱚᱱ ᱠᱚᱣᱟᱜ ᱥᱚᱨᱦᱟᱭ ᱯᱚᱨᱚᱵᱽ ᱦᱚᱸ ᱢᱟᱱᱟᱣᱚᱜᱼᱟ᱾ ᱱᱚᱣᱟ ᱞᱟᱥᱟᱲᱦᱮᱫ ᱛᱮ ᱦᱚᱞᱟᱱᱚᱜ ᱢᱤᱫᱴᱮᱱ ᱥᱳᱵᱷᱟᱡᱟᱛᱨᱟ ᱨᱮᱭᱟᱜ ᱥᱟᱯᱲᱟᱣ ᱞᱮᱱ ᱛᱟᱦᱮᱸ ᱠᱟᱱᱟ᱾ ᱢᱟᱱᱣᱟ ᱵᱷᱟᱹᱞᱟᱹᱭ ᱨᱮ ᱵᱤᱜᱽᱜᱟᱱ ᱟᱨ ᱛᱟᱹᱠᱱᱤᱠᱤ ᱵᱮᱣᱦᱟᱨ, ᱡᱤᱭᱚᱱ ᱥᱟᱞᱟᱜ ᱡᱚᱲᱟᱣ ᱥᱤᱠᱷᱱᱟᱹᱛ ᱟᱨ ᱥᱚᱦᱟᱲ ᱦᱚᱲᱢᱚ ᱥᱟᱶᱦᱟᱨ ᱥᱟᱶᱛᱮ ᱥᱟᱢᱟᱡᱤᱭᱟᱹ ᱡᱩᱢᱤᱫ ᱵᱟᱹᱡᱟᱹᱭ ᱫᱚᱦᱚᱭ ᱞᱟᱹᱜᱤᱫ ᱜᱮ ᱱᱚᱣᱟ ᱛᱟᱲᱟᱢ ᱡᱟᱛᱨᱟ ᱨᱮᱭᱟᱜ ᱟᱥᱚᱞ ᱡᱚᱥ ᱫᱚ ᱛᱟᱦᱮᱸ ᱠᱟᱱᱟ᱾ 50,000 ᱠᱷᱚᱱ ᱦᱚᱸ ᱵᱟᱹᱲᱛᱤ ᱦᱚᱲ ᱱᱚᱣᱟ ᱥᱳᱵᱷᱟᱡᱟᱛᱨᱟ ᱨᱮᱠᱚ ᱥᱮᱞᱮᱫ ᱞᱮᱱ ᱛᱟᱦᱮᱱᱟ᱾ ᱥᱛᱷᱟᱭᱤ ᱵᱨᱤᱡᱽ ᱟᱨ ᱯᱟᱠᱟ ᱰᱟᱦᱟᱨ ᱨᱮᱭᱟᱜ ᱵᱟᱵ ᱨᱮ ᱢᱟᱞᱫᱟ ᱨᱮᱭᱟᱜ ᱦᱟᱵᱤᱵᱽᱯᱩᱨ ᱨᱮ ᱢᱮᱱᱟᱜ ᱢᱚᱝᱜᱚᱞᱯᱩᱨᱟ ᱟᱛᱳ ᱯᱚᱧᱪᱟᱭᱮᱛ ᱨᱮᱱ ᱦᱚᱲ ᱠᱚ ᱞᱟᱲᱟᱣᱱᱟ ᱨᱮᱠᱚ ᱥᱟᱹᱢᱤᱞ ᱟᱠᱟᱱᱟ᱾ ᱩᱱᱠᱩᱣᱟᱜ ᱞᱟᱹᱞᱤᱥ ᱫᱚ ᱠᱟᱱᱟ, ᱟᱹᱰᱤ ᱫᱤᱱ ᱠᱷᱚᱱ ᱢᱟᱫ ᱛᱮ ᱵᱮᱱᱟᱣ ᱟᱠᱟᱱ ᱥᱟᱸᱠᱚ ᱛᱮ ᱜᱟᱰᱟ ᱠᱚ ᱯᱟᱱᱟᱨᱚᱢᱚᱜ ᱠᱟᱱ ᱛᱟᱦᱮᱱᱟ᱾ ᱟᱹᱰᱤ ᱫᱷᱟᱣ ᱟᱨᱫᱟᱥ ᱠᱟᱛᱮ ᱨᱮᱦᱚᱸ ᱯᱟᱠᱟ ᱰᱟᱦᱟᱨ ᱨᱮᱭᱟᱜ ᱥᱩᱵᱤᱫᱷᱟ ᱵᱟᱠᱚ ᱧᱟᱢᱮᱫ ᱠᱟᱱᱟ᱾ ᱢᱟᱞᱫᱟ ᱡᱤᱞᱟᱹ ᱥᱟᱥᱚᱱᱤᱭᱟᱹ ᱴᱷᱮᱱ ᱰᱮᱯᱩᱴᱮᱥᱚᱱ ᱠᱚ ᱫᱟᱹᱠᱷᱤᱞ ᱟᱠᱟᱫᱟ ᱟᱨ ᱵᱤᱨᱳᱫᱷ ᱦᱚᱸᱠᱚ ᱥᱚᱫᱚᱨ ᱟᱠᱟᱫᱟ᱾ ᱜᱩᱣᱟᱦᱟᱴᱤ ᱨᱮᱭᱟᱜ ᱵᱚᱨᱥᱟᱯᱟᱲᱟ ᱥᱴᱮᱰᱤᱭᱟᱢ ᱨᱮ ᱥᱟᱯᱲᱟᱣ ᱟᱠᱟᱱ ᱯᱟᱹᱦᱤᱞ ᱢᱤᱫ ᱢᱟᱦᱟ ᱨᱮᱭᱟᱜ ᱠᱨᱤᱠᱮᱴ ᱢᱮᱪ ᱨᱮ ᱯᱟᱹᱦᱤᱞ ᱨᱮ ᱵᱮᱴ ᱠᱟᱛᱮ ᱵᱷᱟᱨᱚᱛ ᱫᱚ ᱢᱩᱪᱟᱹᱫ ᱠᱷᱚᱵᱚᱨ ᱧᱟᱢ ᱦᱟᱹᱵᱤᱡ ᱛᱮ 48 ᱳᱵᱷᱟᱨ 3 ᱵᱚᱞ ᱨᱮ 7 ᱩᱭᱠᱮᱴ ᱨᱮ 364 ᱠᱚ ᱨᱟᱱ ᱟᱠᱟᱫᱟ᱾ ᱵᱤᱨᱟᱴ ᱠᱳᱦᱞᱤ 113, ᱠᱟᱯᱛᱟᱱ ᱨᱳᱦᱤᱛ ᱥᱚᱨᱢᱟ ᱫᱚ 83 ᱟᱨ ᱥᱩᱵᱢᱟᱱ ᱜᱤᱞ ᱫᱚ 70 ᱮ ᱨᱟᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱥᱚᱨᱳᱡᱤᱱᱤ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱥᱚᱨᱳᱡᱤᱱᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱥᱩᱨᱚᱠᱥᱤᱛ ᱢᱟᱛᱨᱤᱛᱵᱚ ᱚᱵᱷᱤᱡᱟᱱ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱯᱩᱨᱱᱤᱢᱟ ᱦᱮᱢᱵᱽᱨᱚᱢ᱾ ᱟᱵᱚ ᱱᱚᱣᱟ ᱵᱷᱟᱨᱚᱛ ᱫᱤᱥᱚᱢ ᱨᱮ 2016 ᱥᱟᱞᱮ ᱨᱮᱱᱟᱜ 31 ᱡᱩᱞᱟᱭ ᱥᱮ 31st ᱡᱩᱞᱟᱭ ᱠᱷᱚᱱ ᱮᱛᱚᱦᱚᱵ ᱟᱠᱟᱱᱟ ᱱᱚᱣᱟ ᱥᱠᱤᱢ ᱥᱮ ᱯᱨᱚᱠᱚᱞᱯᱚ, ᱡᱟᱦᱟᱸ ᱫᱚ ᱧᱩᱛᱩᱢ ᱟᱠᱟᱫ ᱯᱨᱚᱫᱷᱟᱱ ᱢᱚᱱᱛᱨᱤ ᱥᱩᱨᱚᱠᱥᱤᱛ ᱢᱟᱛᱨᱤᱛᱵᱚ ᱚᱵᱷᱤᱭᱟᱱ ᱢᱮᱱᱛᱮ᱾ ᱱᱚᱣᱟ ᱯᱨᱚᱠᱚᱞᱯᱚ ᱨᱮᱱᱟᱜ ᱩᱫᱽᱫᱮᱥᱥᱚ ᱱᱚᱝᱠᱟᱱ ᱠᱟᱱᱟ ᱡᱮ ᱦᱟᱢᱟᱞ ᱦᱚᱲᱢᱚ ᱛᱟᱦᱮᱱ ᱚᱠᱛᱮ ᱟᱭᱳ ᱦᱚᱲ ᱠᱚ, ᱢᱤᱢᱤᱫ ᱜᱚᱴᱟᱝ ᱟᱭᱳ ᱦᱚᱲ ᱠᱚᱣᱟᱜ ᱦᱚᱲᱢᱚ ᱢᱤᱢᱤᱫ ᱨᱚᱠᱚᱢ ᱛᱟᱦᱮᱱᱟ᱾ ᱚᱱᱟ ᱠᱷᱟᱹᱛᱤᱨ ᱟᱭᱳ ᱦᱚᱲ ᱠᱚᱣᱟᱜ ᱡᱚᱜᱟᱣ ᱡᱚᱛᱚᱱ ᱚᱱᱟ ᱚᱠᱛᱮ ᱟᱹᱰᱤ ᱜᱮ ᱞᱟᱹᱠᱛᱤ ᱠᱟᱱᱟ᱾ ᱦᱟᱢᱟᱞ ᱦᱚᱲᱢᱚ ᱥᱮ ᱡᱟᱦᱟᱸᱭ ᱫᱚ ᱯᱨᱮᱜᱱᱮᱱᱴ ᱟᱭᱳ ᱠᱚ ᱢᱮᱛᱟ ᱵᱚᱱ ᱠᱟᱱᱟ, ᱱᱩᱠᱩ ᱟᱭᱳ ᱛᱟᱠᱚ ᱨᱮᱱ ᱜᱤᱫᱟᱹᱨ ᱯᱤᱫᱟᱹᱨ ᱡᱟᱱᱟᱢ ᱞᱟᱦᱟ ᱡᱤᱣᱤ ᱨᱮ ᱟᱱᱟᱴ ᱮᱴᱠᱮᱴᱚᱬᱮ ᱟᱞᱚ ᱦᱤᱡᱩᱜ ᱢᱟ, ᱥᱮ ᱜᱤᱫᱟᱹᱨ ᱡᱟᱱᱟᱢ ᱚᱠᱛᱚ ᱟᱭᱳ ᱦᱚᱲ ᱠᱚᱣᱟᱜ ᱡᱤᱣᱤ ᱟᱞᱚ ᱱᱟᱥᱚᱜ ᱢᱟ, ᱱᱚᱣᱟ ᱞᱟᱹᱜᱤᱫ ᱛᱮ ᱟᱵᱚ ᱥᱚᱨᱠᱟᱨᱤ ᱡᱟᱦᱟᱸ ᱥᱩᱡᱳᱜᱽ ᱥᱩᱵᱤᱫᱷᱟ ᱥᱮ ᱯᱚᱨᱤᱥᱮᱵᱟ ᱢᱮᱱᱟᱜᱼᱟ, ᱚᱱᱟ ᱠᱚ ᱵᱟᱰᱟᱭ ᱡᱚᱝ ᱠᱟᱛᱮ ᱚᱱᱟ ᱠᱚ ᱯᱚᱨᱤᱥᱮᱵᱟ ᱦᱟᱛᱟᱣ ᱫᱚ ᱮᱠᱟᱞ ᱞᱟᱹᱠᱛᱤ ᱠᱟᱱ ᱛᱟᱵᱚᱱᱟ᱾ ᱟᱵᱚ ᱱᱚᱣᱟ ᱵᱷᱟᱨᱚᱛ ᱫᱤᱥᱚᱢ ᱨᱮ 2007 ᱠᱷᱚᱱ 2008, ᱚᱨᱛᱷᱟᱛ 2007 ᱠᱷᱚᱱ 2008 ᱥᱟᱞᱮ ᱨᱮ ᱟᱭᱳ ᱦᱚᱲ ᱠᱚᱣᱟᱜ ᱜᱤᱫᱟᱹᱨ ᱡᱟᱱᱟᱢ ᱦᱟᱨ ᱛᱟᱦᱮᱸ ᱠᱟᱱᱟ 47 ᱥᱚᱛᱟᱝᱥᱚ ᱥᱮ ᱯᱟᱨᱥᱮᱱᱴ, ᱚᱨᱛᱷᱟᱛ 47%᱾ ᱛᱚᱵᱮ 2013 ᱠᱷᱚᱱ 14 ᱥᱟᱞ ᱨᱮ ᱜᱤᱫᱟᱹᱨ ᱠᱚ ᱪᱮᱛᱟᱱ ᱡᱟᱦᱟᱸ ᱨᱮᱯᱤᱰ ᱥᱟᱨᱵᱷᱮ ᱥᱮ ᱞᱮᱠᱷᱟ ᱜᱩᱴ ᱦᱩᱭ ᱞᱮᱱᱟ, ᱚᱱᱟᱨᱮ ᱧᱮᱞᱚᱜ ᱠᱟᱱᱟ ᱫᱤᱥᱚᱢ ᱨᱮ ᱜᱤᱫᱟᱹᱨ ᱡᱟᱱᱟᱢ ᱦᱟᱨ 78.7%᱾ ᱱᱚᱣᱟ ᱜᱤᱫᱟᱹᱨ ᱡᱟᱱᱟᱢ ᱨᱮᱱᱟᱜ ᱦᱟᱨ ᱟᱭᱢᱟ ᱵᱟᱹᱲᱛᱤ ᱟᱠᱟᱱ ᱨᱮᱦᱚᱸ, ᱢᱟᱛᱨᱚ 61.8% ᱟᱭᱳ ᱛᱟᱠᱚ ᱯᱨᱚᱛᱷᱚᱢ ᱥᱮ ᱯᱟᱹᱭᱞᱟᱹ ᱯᱮ ᱪᱟᱸᱫᱚ ᱜᱤᱫᱟᱹᱨ ᱡᱟᱱᱟᱢ ᱞᱟᱦᱟ ᱦᱚᱲᱢᱚ ᱨᱮᱱᱟᱜ ᱱᱟᱱᱟ ᱦᱩᱱᱟᱹᱨ ᱯᱚᱨᱤᱠᱠᱷᱟ ᱱᱤᱨᱤᱠᱠᱷᱟ ᱥᱮ ᱦᱚᱲᱢᱚ ᱪᱮᱠᱟᱯ ᱟᱵᱚ ᱡᱟᱦᱟᱸ ᱵᱚᱱ ᱞᱟᱹᱭᱟ, ᱚᱱᱟ ᱦᱚᱲᱢᱚ ᱪᱮᱠᱟᱯ ᱨᱮ ᱫᱟᱣ ᱠᱚ ᱧᱟᱢ ᱟᱠᱟᱫᱟ᱾ ᱟᱨ ᱢᱟᱛᱨᱚ 19.7% ᱟᱭᱳ ᱛᱟᱠᱚ ᱫᱚ ᱜᱤᱫᱟᱹᱨ ᱡᱟᱱᱟᱢ ᱞᱟᱦᱟ 100 ᱜᱚᱴᱟᱝ ᱟᱭᱨᱚᱱ ᱯᱷᱚᱞᱤᱠ ᱮᱥᱤᱰ ᱴᱮᱵᱞᱮᱴ, ᱵᱟᱨᱭᱟ ᱴᱤᱴᱮᱱᱟᱥ ᱴᱚᱠᱥᱟᱭᱤᱰ ᱤᱱᱡᱮᱠᱥᱚᱱ ᱟᱨ ᱠᱚᱢ ᱠᱟᱛᱮ ᱨᱮᱦᱚᱸ ᱯᱮ ᱫᱷᱟᱣ ᱛᱮ ᱦᱚᱲᱢᱚ ᱨᱮᱱᱟᱜ ᱯᱚᱨᱤᱠᱠᱷᱟ ᱱᱤᱨᱤᱠᱠᱷᱟ ᱥᱮ ᱪᱮᱠᱟᱯ ᱨᱮᱱᱟᱜ ᱫᱟᱣ ᱠᱚ ᱧᱟᱢ ᱟᱠᱟᱫᱟ᱾ ᱟᱵᱚ ᱱᱚᱣᱟ ᱵᱷᱟᱨᱚᱛ ᱥᱚᱨᱠᱟᱨᱟᱜ ᱢᱤᱱᱤᱥᱴᱨᱤ ᱚᱯᱷ ᱦᱮᱞᱛᱷ ᱥᱮ ᱦᱚᱲᱢᱚ ᱵᱷᱟᱹᱞᱟᱹᱭ ᱵᱤᱵᱷᱟᱜᱽ ᱠᱷᱚᱱ ᱱᱤᱨᱫᱮᱥᱤᱠᱟ ᱥᱮ ᱜᱟᱞᱚᱪ ᱜᱚᱴᱟᱣ ᱢᱮᱱᱟᱜ ᱨᱮᱦᱚᱸ, ᱱᱩᱠᱩ ᱟᱵᱚ ᱡᱮ ᱦᱟᱢᱟᱞ ᱦᱚᱲᱢᱚᱣᱟᱱ ᱟᱭᱳ ᱠᱚᱣᱟᱜ ᱦᱚᱲᱢᱚ ᱡᱚᱛᱚᱱ, ᱫᱮᱠᱷᱵᱷᱟᱞ, ᱱᱚᱣᱟ ᱵᱤᱥᱚᱭ ᱛᱮ ᱥᱤᱠᱷᱟᱹᱣ ᱯᱟᱲᱦᱟᱣ ᱥᱮ ᱥᱤᱠᱷᱱᱟᱹᱛ ᱨᱮᱱᱟᱜ ᱚᱵᱷᱟᱵᱽ ᱛᱟᱦᱮᱸ ᱜᱚᱫᱚᱜ ᱜᱮᱭᱟ᱾ ᱵᱤᱥᱮᱥ ᱠᱟᱭᱛᱮ ᱟᱵᱚ ᱟᱹᱛᱩ ᱚᱲᱟᱜ ᱨᱮᱱ ᱟᱭᱳ ᱦᱚᱲ ᱠᱚᱣᱟᱜ ᱥᱤᱠᱷᱱᱟᱹᱛ ᱨᱮᱱᱟᱜ ᱵᱟᱰᱟᱭ ᱥᱮ ᱵᱟᱰᱟᱭ ᱡᱚᱝ ᱨᱮᱱᱟᱜ ᱚᱵᱷᱟᱵᱽ ᱫᱚ ᱥᱟᱹᱨᱤᱜᱮ ᱛᱟᱦᱮᱱᱟ᱾ ᱟᱨ ᱦᱟᱢᱟᱞ ᱦᱚᱲᱢᱚᱣᱟᱱ ᱟᱭᱳ ᱠᱚᱣᱟᱜ ᱱᱟᱯᱟᱭ ᱯᱚᱨᱤᱥᱮᱵᱟ, ᱡᱮᱞᱮᱠᱟ MMR ᱴᱤᱠᱟ ᱥᱟᱶᱛᱮ ᱦᱟᱢ, ᱢᱟᱢᱯᱥ, ᱨᱩᱵᱮᱞᱟ, ᱱᱚᱝᱠᱟ ᱨᱮᱱᱟᱜ ᱴᱤᱠᱟ ᱠᱚ ᱮᱢ ᱠᱟᱛᱮ ᱨᱮᱦᱚᱸ ᱜᱩᱡᱩᱜ ᱜᱩᱨᱩ ᱦᱟᱨ ᱯᱨᱚᱛᱤ 1 ᱞᱟᱠᱷ ᱥᱮ 1 ᱞᱚᱠᱠᱷᱚ ᱟᱭᱳ ᱠᱚ ᱢᱩᱫᱽᱨᱮ 167 ᱥᱮ 167 ᱡᱚᱱ ᱞᱮᱠᱟ ᱟᱭᱳ ᱦᱚᱲ ᱠᱚ ᱛᱟᱦᱮᱱᱟ᱾ ᱜᱤᱫᱟᱹᱨ ᱡᱟᱱᱟᱢ ᱚᱠᱛᱮ ᱥᱮ ᱚᱱᱟ ᱞᱟᱦᱟ ᱨᱮᱦᱚᱸ ᱦᱚᱲᱢᱚ ᱨᱮᱱᱟᱜ ᱟᱹᱰᱤ ᱠᱚᱴᱷᱤᱱ ᱟᱱᱟᱴ ᱥᱮ ᱟᱡᱟᱨ ᱫᱩᱜ ᱫᱟᱨᱟᱢ ᱜᱟᱱᱚᱜᱼᱟ, ᱡᱩᱫᱤ ᱱᱚᱣᱟ ᱢᱚᱬᱮ ᱜᱚᱴᱟᱝ ᱴᱤᱠᱟᱹ, ᱚᱠᱟ ᱢᱟᱲᱟᱝ ᱛᱮ ᱞᱟᱹᱭ ᱦᱩᱭᱮᱱᱟ, ᱢᱟᱢᱯᱥ, ᱨᱩᱵᱮᱞᱟ, ᱦᱟᱢ, ᱱᱚᱣᱟ ᱠᱚ, ᱱᱚᱣᱟ ᱢᱚᱬᱮ ᱜᱚᱴᱟᱝ ᱴᱤᱠᱟᱹ ᱡᱩᱫᱤ ᱴᱷᱤᱠ ᱢᱚᱛᱚ ᱡᱚᱛᱷᱟᱛ ᱥᱚᱢᱚᱭ ᱨᱮ ᱦᱟᱛᱟᱣ ᱞᱮᱠᱷᱟᱱ, ᱛᱟᱦᱚᱞᱮ ᱱᱚᱣᱟ ᱟᱡᱟᱨ ᱠᱚᱫᱚ ᱫᱩᱜ ᱫᱟᱨᱟᱢ ᱜᱟᱱᱚᱜᱼᱟ᱾ ᱟᱨ ᱱᱚᱣᱟ ᱠᱚ ᱴᱤᱠᱟᱹ ᱦᱟᱛᱟᱣ ᱠᱟᱜ ᱠᱷᱟᱱ, ᱚᱱᱟ ᱚᱠᱛᱮ ᱦᱚᱲᱢᱚ ᱨᱮ ᱡᱟᱦᱟᱸ ᱞᱮᱠᱟᱱ ᱮᱴᱠᱮᱴᱚᱬᱮ ᱥᱮ ᱟᱭᱳ ᱦᱚᱲ ᱠᱚᱣᱟᱜ ᱚᱥᱩᱵᱤᱫᱷᱟ, ᱱᱚᱣᱟ ᱠᱚ ᱵᱩᱡᱷᱟᱹᱣ ᱞᱮᱱᱠᱷᱟᱱ ᱟᱹᱰᱤ ᱜᱷᱤᱨ ᱜᱷᱤᱨ ᱜᱮ ᱟᱡᱟᱨ ᱵᱟᱪᱷᱱᱟᱣ ᱜᱟᱱᱚᱜᱼᱟ ᱟᱨ ᱟᱡᱟᱨ ᱵᱟᱪᱷᱱᱟᱣ ᱠᱟᱛᱮ ᱚᱱᱟ ᱨᱮᱱᱟᱜ ᱨᱟᱱ ᱦᱚᱸᱵᱚᱱ ᱧᱟᱯᱟᱢᱟ᱾ ᱟᱨ ᱟᱡᱟᱨ ᱵᱟᱪᱷᱱᱟᱣ ᱜᱚᱴᱟ ᱠᱟᱛᱮ ᱦᱟᱢᱟᱞ ᱦᱚᱲᱢᱚ ᱜᱚᱜᱚ ᱠᱚᱣᱟᱜ ᱜᱩᱡᱩᱜ ᱜᱩᱨᱩ ᱫᱚ ᱡᱟᱸᱜᱮ ᱫᱟᱨᱟᱢ ᱜᱟᱱᱚᱜᱼᱟ᱾ ᱟᱨ ᱱᱚᱣᱟ ᱫᱚ ᱛᱚᱠᱷᱚᱱ ᱜᱮ ᱥᱚᱢᱵᱷᱚᱵ ᱦᱩᱭᱩᱜᱼᱟ, ᱡᱚᱠᱷᱮᱡ ᱥᱚᱨᱠᱟᱨᱤ ᱥᱟᱱᱟᱢ ᱥᱩᱡᱳᱜᱽ ᱥᱩᱵᱤᱫᱷᱟ ᱥᱮ ᱯᱚᱨᱤᱥᱮᱵᱟ ᱵᱚᱱ ᱦᱟᱛᱟᱣ ᱫᱟᱲᱮᱭᱟᱜᱼᱟ᱾ ᱱᱚᱣᱟ ᱠᱚ ᱧᱮᱞ ᱵᱩᱴᱟᱹ ᱠᱟᱛᱮ ᱜᱮ 2016 ᱥᱟᱞ ᱨᱮ, ᱚᱨᱛᱷᱟᱛ 2016 ᱥᱟᱞ ᱨᱮ ᱟᱭᱳ ᱛᱟᱠᱚ ᱞᱟᱹᱜᱤᱫ ᱢᱤᱫ ᱢᱟᱨᱟᱝ ᱯᱨᱚᱠᱚᱞᱯᱚᱭ ᱪᱟᱹᱞᱩ ᱟᱠᱟᱫᱟ ᱟᱵᱚ ᱵᱷᱟᱨᱚᱛ ᱥᱚᱨᱠᱟᱨ, ᱡᱟᱦᱟᱸ ᱫᱚ ᱯᱨᱚᱫᱷᱟᱱ ᱢᱚᱱᱛᱨᱤ ᱥᱩᱨᱚᱠᱥᱤᱛ ᱢᱟᱛᱨᱤᱛᱛᱚ ᱚᱵᱷᱤᱭᱟᱱ ᱢᱮᱱᱛᱮ ᱞᱮᱠᱷᱟ ᱥᱮ ᱧᱩᱛᱩᱢ ᱟᱠᱟᱱᱟ᱾ ᱱᱚᱣᱟ ᱯᱨᱚᱠᱚᱞᱯᱚ ᱨᱮᱱᱟᱜ ᱢᱤᱫ ᱢᱟᱨᱟᱝ ᱞᱚᱠᱠᱷᱚ ᱥᱮ ᱩᱫᱽᱫᱮᱥᱥᱚ ᱫᱚ ᱦᱩᱭᱩᱜ ᱠᱟᱱᱟ ᱦᱟᱢᱟᱞ ᱦᱚᱲᱢᱚᱣᱟᱱ ᱟᱭᱳ ᱛᱟᱠᱚ ᱡᱟᱦᱟᱸᱛᱮ ᱵᱤᱱ ᱯᱩᱭᱥᱟᱹ ᱥᱮ ᱵᱤᱱ ᱠᱟᱹᱣᱰᱤ ᱛᱮ ᱜᱤᱫᱟᱹᱨ ᱯᱤᱫᱟᱹᱨ ᱡᱟᱱᱟᱢ ᱞᱟᱦᱟ ᱦᱚᱲᱢᱚ ᱯᱚᱨᱤᱠᱠᱷᱟ ᱱᱤᱨᱤᱠᱠᱷᱟ ᱥᱮ ᱪᱮᱠᱟᱯ ᱠᱚ ᱧᱟᱢ ᱢᱟ᱾ ᱱᱚᱣᱟ ᱪᱮᱠᱟᱯ ᱞᱟᱹᱜᱤᱫ ᱛᱮᱫᱚ ᱡᱷᱚᱛᱚ ᱪᱟᱸᱫᱚ ᱨᱮᱱᱟᱜ ᱢᱤᱫᱴᱟᱝ ᱫᱤᱱ ᱵᱟᱪᱷᱱᱟᱣ ᱜᱚᱴᱟ ᱛᱟᱦᱮᱱᱟ᱾ ᱡᱩᱫᱤ ᱚᱱᱟ ᱜᱚᱴᱟ ᱫᱤᱱ ᱢᱟᱦᱟ ᱨᱮ ᱡᱟᱦᱟᱸᱭ ᱟᱭᱳ ᱦᱚᱲ ᱵᱟᱭ ᱥᱮᱴᱮᱨ ᱫᱟᱲᱮᱭᱟᱜᱼᱟ ᱥᱮ ᱚᱱᱟ ᱢᱟᱦᱟ ᱫᱚ ᱪᱷᱩᱴᱤ ᱫᱤᱱ ᱛᱟᱦᱮᱱᱟ, ᱛᱚᱵᱮ ᱩᱱᱤ ᱫᱚ ᱜᱚᱴᱟ ᱟᱠᱟᱱ ᱛᱟᱭᱱᱚᱢ ᱢᱟᱦᱟ, ᱡᱮᱫᱤᱱ ᱠᱟᱹᱢᱤ ᱦᱚᱨᱟ ᱦᱩᱭᱩᱜᱼᱟ, ᱯᱚᱨᱮᱨ ᱫᱤᱱ, ᱚᱱᱟ ᱠᱟᱹᱢᱤ ᱦᱚᱨᱟ ᱫᱤᱱ ᱨᱮ ᱪᱮᱠᱟᱯ ᱥᱟᱶᱛᱮ ᱮᱴᱟᱜ ᱮᱴᱟᱜ ᱯᱚᱨᱤᱥᱮᱵᱟ ᱮᱢ ᱨᱮᱱᱟᱜ ᱵᱮᱵᱚᱥᱛᱷᱟ ᱦᱚᱸ ᱛᱟᱦᱮᱱᱟ᱾ ᱱᱚᱣᱟ ᱠᱚᱫᱚ ᱟᱹᱛᱩ ᱚᱲᱟᱜ ᱨᱮᱱᱟᱜ ᱟᱵᱚ ᱡᱟᱦᱟᱸ ᱥᱟᱵ ᱥᱮᱱᱴᱟᱨ ᱥᱮ ᱥᱩᱨ ᱥᱩᱯᱩᱨ ᱦᱚᱥᱯᱤᱴᱟᱞ ᱠᱚᱨᱮ ᱥᱮᱱ ᱞᱮᱱᱠᱷᱟᱱ ᱜᱮ ᱱᱚᱝᱠᱟᱱ ᱯᱚᱨᱤᱥᱮᱵᱟ ᱥᱮ ᱥᱩᱡᱳᱜᱽ ᱥᱩᱵᱤᱫᱷᱟ ᱠᱚ ᱵᱟᱰᱟᱭ ᱧᱟᱢ ᱜᱟᱱᱚᱜᱼᱟ᱾ ᱟᱭᱳ ᱛᱟᱠᱚ ᱞᱟᱹᱜᱤᱫ ᱠᱷᱟᱴᱚ ᱢᱟᱪᱷᱟᱛᱮ ᱱᱚᱣᱟ ᱯᱨᱚᱡᱮᱠᱴ ᱥᱮ ᱯᱨᱚᱠᱚᱞᱯᱚ ᱤᱫᱤ ᱠᱟᱛᱮ ᱵᱟᱨ ᱯᱮ ᱠᱟᱛᱷᱟ ᱟᱸᱡᱚᱢ ᱟᱯᱮ ᱠᱟᱹᱱᱟᱹᱧ᱾ ᱥᱟᱱᱟᱢ ᱦᱟᱢᱟᱞ ᱦᱚᱲᱢᱚ ᱟᱭᱳ ᱛᱟᱠᱚ 4 ᱪᱟᱸᱫᱚ ᱠᱷᱚᱱ 6 ᱪᱟᱸᱫᱚ, ᱡᱟᱦᱟᱸ ᱫᱚᱠᱚ ᱞᱟᱹᱭᱫᱟ 4 ᱛᱷᱮᱠᱮ 6 ᱢᱟᱱᱛᱷ, ᱟᱨ ᱵᱟᱝᱠᱷᱟᱱ 6 ᱪᱟᱸᱫᱚ ᱠᱷᱚᱱ 9 ᱪᱟᱸᱫᱚ, ᱡᱟᱦᱟᱸ ᱫᱚᱠᱚ ᱞᱟᱹᱭᱟ 6 ᱛᱷᱮᱠᱮ 9 ᱢᱟᱱᱛᱷ ᱨᱮ, ᱱᱚᱣᱟ ᱥᱚᱢᱚᱭ ᱢᱤᱫ ᱵᱤᱥᱮᱥᱚᱜᱽᱜᱚ ᱰᱟᱠᱛᱟᱨ ᱴᱷᱮᱱ ᱧᱮᱞ ᱦᱚᱪᱚ ᱫᱚ ᱟᱹᱰᱤ ᱜᱮ ᱡᱟᱹᱨᱩᱲ ᱠᱟᱱᱟ᱾ ᱜᱤᱫᱟᱹᱨ ᱡᱟᱱᱟᱢ ᱞᱟᱦᱟ ᱟᱭᱳ ᱦᱚᱲᱟᱜ ᱡᱚᱛᱚᱱ ᱡᱚᱜᱟᱣ ᱥᱟᱶᱛᱮ ᱵᱟᱹᱲᱛᱤ ᱠᱷᱮᱭᱟᱞ ᱫᱚᱦᱚ ᱟᱹᱰᱤ ᱡᱟᱹᱨᱩᱲ ᱠᱟᱱ ᱛᱟᱵᱚᱱᱟ, ᱡᱟᱦᱟᱸ ᱠᱚᱫᱚ ᱟᱹᱛᱩ ᱚᱲᱟᱜ ᱨᱮ ᱠᱟᱹᱡ ᱠᱚᱢ ᱜᱮᱵᱚᱱ ᱠᱷᱮᱭᱟᱞ ᱧᱚᱜᱟ᱾ ᱰᱟᱠᱛᱟᱨ ᱟᱭᱳ ᱦᱚᱲ ᱪᱮᱠᱟᱯ ᱠᱟᱛᱮ ᱡᱩᱫᱤ ᱡᱟᱦᱟᱸ ᱞᱮᱠᱟᱱ ᱦᱚᱲᱢᱚ ᱯᱚᱨᱤᱠᱠᱷᱟ ᱱᱤᱨᱤᱠᱠᱷᱟ ᱥᱮ ᱰᱟᱭᱟᱜᱱᱳᱥᱤᱥ ᱡᱟᱦᱟᱸ ᱵᱚᱱ ᱞᱟᱹᱭᱮᱜᱼᱟ, ᱱᱚᱣᱟ ᱞᱟᱹᱭᱟᱭ, ᱚᱱᱟ ᱫᱚ ᱟᱵᱚᱣᱟᱜ ᱦᱚᱲᱢᱚ ᱵᱩᱡᱷᱟᱹᱣ ᱠᱟᱛᱮ ᱜᱮᱛᱚ ᱞᱟᱹᱭᱟᱭ, ᱚᱱᱟ ᱫᱚ ᱠᱚᱨᱟᱣ ᱜᱮ ᱡᱚᱨᱩᱨ ᱠᱟᱱᱟ, ᱟᱞᱚᱵᱚᱱ ᱵᱤᱞᱚᱢᱵᱟ᱾ ᱟᱨ ᱨᱚᱠᱛᱟᱞᱯᱚᱛᱟ ᱥᱮ ᱡᱟᱦᱟᱸ ᱫᱚᱵᱚᱱ ᱞᱟᱹᱭᱮᱜᱼᱟ ᱦᱚᱲᱢᱚ ᱨᱮ ᱟᱵᱚᱣᱟᱜ ᱢᱟᱭᱟᱢ ᱨᱮᱱᱟᱜ ᱯᱚᱨᱤᱢᱟᱱ ᱠᱚᱢ ᱛᱟᱦᱮᱱᱟ, ᱚᱱᱟ ᱫᱚ ᱟᱹᱰᱤ ᱡᱟᱹᱨᱩᱲ ᱠᱟᱱᱟ ᱢᱤᱫᱴᱟᱝ ᱟᱭᱳ ᱦᱚᱲᱟᱜ ᱦᱚᱲᱢᱚ ᱨᱮ ᱢᱟᱭᱟᱢ ᱛᱟᱦᱮᱱ, ᱵᱤᱥᱮᱥ ᱠᱟᱭᱛᱮ ᱜᱤᱫᱟᱹᱨ ᱡᱟᱱᱟᱢ ᱚᱠᱛᱚ, ᱚᱱᱟ ᱞᱟᱦᱟ ᱨᱮᱦᱚᱸ᱾ ᱱᱚᱣᱟ ᱨᱚᱠᱛᱟᱞᱯᱚᱛᱟ, ᱦᱟᱭ ᱵᱞᱟᱰ ᱯᱨᱮᱥᱟᱨ, ᱰᱟᱭᱟᱵᱮᱴᱤᱥ ᱞᱮᱠᱟᱱ ᱟᱡᱟᱨ ᱛᱟᱦᱮᱸ ᱞᱮᱱᱠᱷᱟᱱ ᱢᱟᱨᱟᱝ ᱠᱷᱚᱱ ᱜᱮ ᱡᱟᱛᱮ ᱟᱵᱚ ᱟᱭᱳ ᱦᱚᱲ ᱠᱚᱣᱟᱜ ᱵᱮᱵᱚᱥᱛᱷᱟ ᱵᱚᱱ ᱦᱟᱛᱟᱣ ᱢᱟ, ᱱᱚᱣᱟ ᱟᱹᱰᱤ ᱡᱚᱨᱩᱨ ᱠᱟᱱᱟ᱾ ᱥᱟᱱᱟᱢ ᱞᱮᱠᱟᱱ ᱵᱩᱫᱽᱫᱷᱤ ᱫᱤᱥᱟᱹ ᱥᱮ ᱯᱚᱨᱟᱢᱚᱨᱥᱚ ᱟᱨ ᱯᱚᱨᱤᱥᱮᱵᱟ ᱧᱟᱢ ᱞᱟᱹᱜᱤᱫ ᱟᱵᱚᱣᱟᱜ ᱡᱚᱛᱷᱟᱛ ᱠᱟᱜᱚᱡᱽ ᱯᱚᱛᱨᱚ ᱛᱟᱦᱮᱱ ᱫᱚ ᱟᱹᱰᱤ ᱜᱮ ᱡᱚᱨᱩᱨ ᱠᱟᱱᱟ᱾ ᱡᱟᱦᱟᱸᱭ ᱟᱭᱳ ᱦᱚᱲ ᱜᱚᱴᱟ ᱟᱠᱟᱱ ᱫᱤᱱ ᱨᱮ ᱪᱮᱠᱟᱯ ᱞᱟᱹᱜᱤᱫ ᱵᱟᱭ ᱥᱮᱱ ᱫᱟᱲᱮᱭᱟᱜᱼᱟ, ᱩᱱᱤ ᱫᱚ ᱫᱚᱥᱟᱨ ᱥᱮ ᱛᱟᱭᱱᱚᱢ ᱫᱤᱱ ᱚᱱᱟ ᱯᱚᱨᱤᱥᱮᱵᱟᱭ ᱧᱟᱢ ᱫᱟᱲᱮᱭᱟᱜᱼᱟ᱾ ᱟᱭᱳ ᱦᱚᱲᱟᱜ ᱥᱟᱱᱟᱢ ᱪᱤᱠᱤᱛᱥᱟ ᱨᱮᱱᱟᱜ ᱰᱤᱴᱮᱞᱥ ᱥᱮ ᱪᱤᱠᱤᱛᱥᱟ ᱨᱮᱱᱟᱜ ᱤᱛᱤᱦᱟᱥ ᱟᱨ ᱱᱤᱛᱚᱜᱟᱜ ᱥᱮ ᱵᱚᱨᱛᱚᱢᱟᱱ ᱚᱵᱚᱥᱛᱷᱟ ᱠᱚ ᱵᱟᱰᱟᱭ ᱠᱟᱛᱮ ᱵᱩᱡᱷᱟᱹᱣ ᱦᱩᱭᱩᱜᱼᱟ, ᱜᱤᱫᱟᱹᱨ ᱡᱟᱱᱟᱢ ᱡᱟᱦᱟᱸ ᱞᱮᱠᱟ ᱮᱴᱠᱮᱴᱚᱬᱮ ᱢᱮᱱᱟᱜᱼᱟ ᱥᱮ ᱵᱟᱝ᱾ ᱟᱨ ᱱᱚᱣᱟ ᱡᱩᱫᱤ ᱵᱟᱰᱟᱭ ᱜᱟᱱᱚᱜᱼᱟ, ᱛᱟᱦᱚᱞᱮ ᱚᱱᱟ ᱵᱮᱵᱚᱥᱛᱷᱟ ᱛᱚᱠᱷᱚᱱ ᱜᱮ ᱦᱟᱛᱟᱣ ᱜᱟᱱᱚᱜᱼᱟ᱾ ᱥᱟᱱᱟᱢ ᱟᱭᱳ ᱦᱚᱲ ᱠᱚ ᱞᱟᱹᱜᱤᱫ ᱜᱤᱫᱟᱹᱨ ᱡᱟᱱᱟᱢ ᱯᱚᱨᱤᱠᱚᱞᱯᱚᱱᱟ ᱟᱨ ᱱᱚᱣᱟ ᱞᱟᱹᱜᱤᱫ ᱡᱟᱦᱟᱸ ᱡᱷᱩᱸᱠᱤ ᱥᱮ ᱨᱤᱠᱥ ᱵᱚᱱ ᱢᱮᱛᱟᱜ ᱠᱟᱱᱟ ᱥᱮ ᱵᱤᱯᱚᱫ ᱵᱚᱱ ᱢᱮᱛᱟᱜ ᱠᱟᱱᱟ, ᱱᱚᱣᱟ ᱛᱟᱦᱮᱱᱟ, ᱚᱱᱟ ᱠᱚᱫᱚ ᱢᱟᱨᱟᱝ ᱠᱷᱚᱱ ᱜᱮ ᱵᱟᱪᱷᱱᱟᱣ ᱞᱟᱹᱠᱛᱤ ᱠᱟᱱ ᱛᱟᱵᱚᱱᱟ᱾ ᱡᱟᱦᱟᱸᱭ ᱠᱚᱫᱚ ᱚᱯᱩᱥᱴᱤ ᱥᱮ ᱯᱩᱥᱴᱤ ᱚᱵᱷᱟᱵᱽ, ᱚᱠᱟ ᱠᱚ ᱟᱵᱚᱣᱟᱜ ᱦᱚᱲᱢᱚ ᱨᱮ ᱛᱟᱦᱮᱸ ᱫᱚᱨᱠᱟᱨ, ᱟᱨ ᱚᱱᱠᱟᱱ ᱯᱩᱥᱴᱤ ᱠᱚ ᱟᱵᱚ ᱦᱚᱲᱢᱚ ᱨᱮ ᱵᱟᱝ ᱛᱟᱦᱮᱸ ᱞᱮᱱᱠᱷᱟᱱ, ᱡᱟᱦᱟᱸ ᱫᱚᱠᱚ ᱯᱩᱥᱴᱤᱨ ᱚᱵᱷᱟᱵᱽ ᱠᱚ ᱞᱟᱹᱭᱟ, ᱚᱱᱟ ᱚᱯᱩᱥᱴᱤ ᱛᱮᱠᱚ ᱵᱷᱚᱜᱟᱜ ᱠᱟᱱᱟ, ᱩᱱᱠᱩ ᱞᱟᱹᱜᱤᱫ ᱟᱹᱰᱤ ᱞᱚᱜᱚᱱ ᱨᱳᱜᱽ ᱵᱟᱪᱷᱱᱟᱣ ᱠᱟᱛᱮ ᱚᱱᱟ ᱨᱮᱱᱟᱜ ᱩᱯᱚᱡᱩᱠᱛᱚ ᱵᱮᱵᱚᱥᱛᱷᱟ ᱦᱟᱛᱟᱣ ᱟᱹᱰᱤ ᱜᱮ ᱡᱟᱹᱨᱩᱲ ᱛᱟᱵᱚᱱᱟ᱾ ᱠᱩᱪᱤ ᱵᱚᱭᱮᱥ ᱨᱮ ᱦᱟᱢᱟᱞ ᱦᱚᱲᱢᱚᱭ ᱛᱟᱦᱮᱸ ᱞᱮᱱᱠᱷᱟᱱ ᱟᱨ ᱫᱤᱱ ᱢᱟᱥ ᱞᱟᱦᱟ ᱨᱳᱜᱟᱱ ᱜᱤᱫᱽᱨᱟᱹᱭ ᱡᱩᱫᱤ ᱡᱟᱱᱟᱢᱚᱜᱼᱟᱭ, ᱛᱟᱦᱚᱞᱮ ᱩᱱᱤ ᱜᱤᱫᱟᱹᱨ ᱟᱨᱦᱚᱸ ᱵᱟᱹᱲᱛᱤ ᱞᱮᱠᱟᱛᱮ ᱩᱱᱤ ᱜᱤᱫᱽᱨᱟᱹᱣᱟᱜ ᱫᱚ ᱫᱮᱠᱷᱵᱷᱟᱞ ᱥᱮ ᱡᱚᱜᱟᱣ ᱡᱚᱛᱚᱱ ᱫᱚ ᱟᱹᱰᱤ ᱞᱟᱹᱠᱛᱤ ᱠᱟᱱᱟ᱾ ᱢᱟ ᱮᱱᱠᱷᱟᱱ ᱥᱟᱱᱟᱢ ᱟᱭᱳ ᱦᱚᱲ ᱠᱚ ᱱᱟᱭᱛᱮ ᱱᱟᱯᱟᱭ ᱛᱮ ᱥᱩᱥᱴᱷᱩ ᱥᱟᱺᱦᱤᱡ ᱜᱤᱫᱟᱹᱨ ᱡᱟᱱᱟᱢ ᱞᱟᱦᱟ ᱥᱮ ᱜᱤᱫᱟᱹᱨ ᱡᱟᱱᱟᱢ ᱚᱠᱛᱚ ᱱᱚᱣᱟ ᱠᱟᱛᱷᱟ ᱠᱚᱜᱮ ᱵᱚᱱ ᱩᱭᱦᱟᱹᱨ ᱫᱚᱦᱚᱭ ᱢᱟ᱾ ᱥᱟᱶᱛᱮ ᱟᱵᱚ ᱦᱚᱸ ᱵᱟᱝ ᱵᱟᱰᱟᱭ ᱟᱭᱳ ᱦᱚᱲ ᱠᱚ ᱱᱚᱣᱟ ᱠᱟᱛᱷᱟ ᱠᱚᱵᱚᱱ ᱞᱟᱹᱭ ᱯᱟᱥᱱᱟᱣ ᱟᱠᱚ ᱢᱟ, ᱡᱟᱦᱟᱸᱛᱮ ᱡᱟᱦᱟᱸᱭ ᱵᱟᱝ ᱵᱟᱰᱟᱭ ᱟᱭᱳ ᱦᱚᱲ ᱦᱚᱸ ᱵᱟᱰᱟᱭ ᱠᱟᱛᱮ ᱟᱹᱰᱤ ᱥᱚᱪᱮᱛᱚᱱ ᱠᱚ ᱛᱟᱦᱮᱸ ᱫᱟᱲᱮᱭᱟᱜᱼᱟ᱾ ᱯᱨᱚᱫᱷᱟᱱ ᱢᱚᱱᱛᱨᱤ ᱥᱩᱨᱚᱠᱥᱤᱛ ᱢᱟᱛᱨᱤᱛᱵᱚ ᱚᱵᱷᱤᱡᱟᱱ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱩᱨᱱᱤᱢᱟ ᱦᱮᱢᱵᱽᱨᱚᱢ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱨᱮᱱᱩᱠᱟ ᱥᱚᱨᱮᱱ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱽᱨᱚᱢ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤᱧ ᱛᱟᱦᱮᱸᱫ ᱞᱟᱜᱽᱲᱮ ᱮᱱᱮᱡ ᱟᱠᱷᱲᱟ᱾ ᱦᱤᱥᱟᱹ ᱢᱚᱱᱮ ᱡᱟᱞᱟ ᱛᱮᱜᱮ ᱡᱩᱢᱤᱫ ᱨᱟᱹᱯᱩᱫᱮᱱ᱾ ᱱᱟᱥᱮ ᱱᱟᱥᱮᱧ ᱩᱭᱦᱟᱹᱨᱟ ᱦᱟᱱᱮ ᱠᱩᱪᱤ ᱩᱢᱮᱨ ᱨᱮ᱾ ᱢᱟᱨᱟᱝ ᱫᱟᱹᱭᱮ ᱤᱫᱤᱧ ᱛᱟᱦᱮᱱ ᱞᱟᱜᱽᱬᱮ ᱮᱱᱮᱡ ᱟᱠᱷᱲᱟ᱾ ᱢᱟᱨᱟᱝ ᱫᱟᱹᱭᱮ ᱤᱫᱤᱧ ᱛᱟᱦᱮᱱ ᱞᱟᱜᱽᱬᱮ ᱮᱱᱮᱡ ᱟᱠᱷᱲᱟ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱠᱚᱨᱚᱱ ᱦᱮᱢᱵᱨᱚᱢ᱾